ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱱᱚᱰᱮ ᱯᱮ ᱧᱮᱞ ᱜᱮᱭᱟ᱾ ᱳ ᱦᱳ ᱦᱳ᱾ ᱛᱮᱦᱮᱧ ᱫᱟᱠᱟ ᱩᱛᱩ ᱠᱚ ᱤᱥᱤᱱ ᱦᱩᱭᱩᱜ ᱠᱟᱱᱟ᱾ ᱫᱟᱹᱞ ᱠᱚ ᱪᱚᱸᱫᱟ ᱟᱠᱟᱫ ᱛᱟᱞᱮᱭᱟ᱾ ᱵᱟᱯᱷᱟᱣ ᱫᱟᱹᱧ᱾ ᱫᱟᱹᱞ ᱮᱢ ᱵᱟᱯᱷᱟᱣ ᱫᱟ? ᱦᱮᱸ᱾ ᱫᱟᱹᱞ ᱵᱟᱯᱷᱟᱣᱮᱫ ᱛᱟᱞᱮᱭᱟ᱾ ᱤᱭᱟᱹ, ᱵᱩᱴ ᱫᱟᱹᱞ ᱞᱚᱦᱚᱫ ᱠᱟᱜ ᱛᱟᱦᱮᱱ ᱫᱟᱹᱧ᱾ ᱦᱮᱸ? ᱞᱚᱦᱚᱫ ᱠᱟᱜ ᱛᱟᱦᱮᱱ᱾ ᱞᱚᱦᱚᱫ ᱠᱟᱜ ᱛᱟᱦᱮᱱᱟ᱾ ᱟᱨ ᱦᱟᱱᱟ ᱦᱟᱱᱛᱮ ᱯᱮ ᱧᱮᱞᱮᱫᱼᱟ, ᱚᱱᱛᱮ ᱫᱚ ᱦᱩᱲᱩ ᱞᱮ ᱞᱚᱦᱚᱫ ᱠᱟᱫᱟ, ᱚᱱᱟ ᱠᱚᱨᱟᱭ ᱨᱮᱞᱮ ᱛᱤᱠᱤᱭᱟ ᱥᱮᱛᱟᱜ᱾ ᱥᱮᱛᱟᱜ ᱞᱮ ᱛᱤᱠᱤᱭᱮᱫ ᱠᱟᱱᱟ, ᱚᱱᱟ ᱫᱤᱱ ᱵᱟᱭ ᱫᱤᱱ ᱞᱮ ᱞᱚᱦᱚᱫ ᱠᱟᱜ ᱠᱟᱱᱟ, ᱤᱥᱠᱮ ᱵᱟᱫᱽ ᱞᱮ ᱛᱤᱠᱤᱭᱮᱫᱼᱟ᱾ ᱟᱵᱟᱨ ᱚᱱᱟ ᱤᱭᱟᱹᱛᱮ ᱚᱸᱰᱮ ᱫᱚ ᱠᱚᱲᱟᱭ ᱪᱩᱞᱦᱟᱹ ᱞᱮ ᱫᱚᱦᱚ ᱠᱟᱜᱼᱟ᱾ ᱚᱱᱟ ᱥᱩᱱᱩᱢ ᱠᱚ ᱚᱡᱚᱜ ᱠᱟᱱᱟ, ᱯᱮ ᱧᱮᱞ ᱠᱷᱟᱱ ᱫᱚ ᱯᱩᱥᱤ, ᱜᱩᱱᱩ, ᱜᱩᱱᱩ, ᱜᱩᱱᱩ᱾ ᱯᱩᱥᱤ ᱛᱟᱞᱮ᱾ ᱟᱨ ᱥᱟᱦᱟᱱ ᱛᱟᱞᱮ, ᱡᱷᱩᱨᱤ ᱥᱟᱦᱟᱱ᱾ ᱟᱨ ᱧᱮᱞ ᱛᱟᱞᱮ ᱯᱮ ᱜᱟᱱᱰᱚ, ᱱᱚᱣᱟ ᱫᱚ ᱜᱟᱱᱰᱚ ᱠᱟᱛᱮ ᱵᱟᱹᱞᱴᱤ ᱠᱚ ᱥᱟᱹᱞᱴᱤ ᱠᱚ ᱱᱚᱣᱟ ᱠᱚᱨᱮ ᱯᱩᱨᱟᱹ ᱠᱟᱪᱲᱟ ᱠᱟᱛᱮ ᱴᱷᱤᱠ ᱠᱟᱫᱟ᱾ ᱚᱱᱛᱮ ᱧᱮᱞ ᱛᱟᱞᱮ ᱯᱮ ᱚᱲᱟᱜ ᱚᱠᱟ ᱞᱮᱠᱟ ᱧᱮᱞᱚᱜ ᱠᱟᱱᱟ, ᱵᱷᱚᱫᱨᱚ ᱵᱷᱚᱫᱨᱚ᱾ ᱦᱟᱱᱮ ᱫᱟᱠᱟ ᱚᱠᱚᱭ ᱤᱛᱟᱹᱜ ᱠᱟᱜ? ᱦᱮᱸ? ᱦᱟᱱᱮ? ᱡᱚᱢ ᱵᱟᱭ ᱡᱚᱢ ᱞᱮᱫ, ᱦᱮᱸ? ᱟᱨ ᱫᱟᱠᱟ ᱩᱛᱩ ᱤᱥᱤᱱ ᱦᱩᱭᱩᱜᱼᱟ ᱱᱤᱛᱚᱜ ᱫᱚ᱾ ᱯᱩᱨᱟᱹ ᱨᱟᱹᱥᱠᱟᱹ ᱛᱮ, ᱨᱟᱹᱥᱠᱟᱹ ᱜᱮ ᱨᱮᱸᱜᱮᱡ ᱠᱟᱱᱟ ᱵᱚ᱾ ᱥᱮ ᱪᱮᱫ ᱮᱢ ᱡᱩᱛ ᱫᱟ? ᱪᱮᱫ? ᱥᱟᱹᱲᱤᱧ ᱵᱟᱸᱫᱮᱭᱮᱫᱟ᱾ ᱵᱟᱸᱫᱮᱢ ᱡᱩᱛ ᱫᱟ, ᱚᱱᱟ ᱞᱟᱹᱭ ᱢᱮᱥᱮ, ᱥᱟᱹᱲᱤᱧ ᱵᱟᱸᱫᱮᱭᱮᱫᱟ᱾ ᱦᱮᱸ, ᱦᱮᱸ? ᱦᱮᱸ ᱥᱮ? ᱦᱮᱸ, ᱛᱚ ᱥᱟᱹᱲᱤᱭᱮ ᱵᱟᱸᱫᱮᱜᱼᱟ, ᱥᱟᱹᱲᱤ ᱵᱟᱸᱫᱮ ᱡᱩᱛᱮᱜᱼᱟ᱾ ᱦᱮᱸ᱾ ᱱᱚᱰᱮᱧ ᱡᱩᱞᱟ ᱤᱧ ᱫᱚ, ᱦᱮᱸ? ᱦᱮᱸ ᱥᱮ? ᱡᱟᱸᱜᱟ ᱟᱹᱨᱩᱵ ᱦᱤᱡᱩᱜ ᱢᱮ ᱫᱩ᱾ ᱦᱮᱸ? ᱟᱹᱨᱩᱵ ᱦᱤᱡᱩᱜ ᱢᱮ᱾ ᱡᱟᱸᱜᱟ? ᱡᱟᱸᱜᱟ ᱟᱹᱨᱩᱵ ᱫᱚ ᱟᱹᱨᱩᱵᱚᱜᱼᱟ ᱦᱟᱸᱜ᱾ ᱟᱨ ᱜᱷᱟᱹᱲᱤᱡ ᱩᱛᱩ ᱠᱚ ᱤᱥᱤᱱ ᱵᱟᱲᱟ ᱞᱮᱱᱜᱮ᱾ ᱯᱩᱥᱤ ᱠᱚᱭᱚᱜ ᱟᱠᱟᱫᱤᱧᱟ, ᱢᱮᱱᱫᱟ, "ᱪᱮᱫ ᱞᱟᱹᱜᱤᱫ ᱫᱩᱲᱩᱵ ᱥᱩᱨ ᱠᱟᱱᱟ?" ᱟᱨ ᱱᱚᱰᱮ ᱥᱮᱸᱜᱮᱞ ᱤᱧ ᱡᱩᱞᱟᱜ ᱠᱟᱱᱟ, ᱚᱱᱟ ᱵᱟᱢ ᱵᱩᱡᱽ ᱮᱫᱟ᱾ ᱦᱮᱸ, ᱦᱮᱸ᱾ ᱯᱷᱟᱭᱱᱟᱞᱤ ᱡᱩᱞᱟᱜ ᱛᱮᱜᱮ ᱦᱤᱱᱟᱹᱧᱟ᱾ ᱪᱮᱫ ᱮ ᱜᱟᱛᱮᱜ ᱠᱟᱱᱟ ᱯᱩᱥᱤ, ᱞᱚᱜ ᱟᱢ᱾ ᱟᱨ ᱱᱤᱛᱚᱜ ᱫᱚ ᱰᱟᱹᱝᱨᱤ ᱠᱚ ᱞᱟᱜᱟ ᱩᱛᱟᱹᱨ ᱦᱩᱭᱩᱜ ᱛᱤᱧᱟᱹ ᱢᱮᱨᱚᱢ ᱠᱚ, ᱦᱮᱸ᱾ ᱦᱮᱸ, ᱦᱮᱸ, ᱚᱠᱟᱛᱮ? ᱚᱠᱟᱛᱮ? ᱱᱚᱜᱼᱚᱭ ᱚᱸᱰᱮ᱾ ᱵᱚᱞᱚᱜ ᱵᱟᱹᱜᱤ ᱦᱟᱱᱛᱮ ᱜᱮᱢ ᱫᱟᱹᱲᱮᱫ ᱠᱟᱱᱟ᱾ ᱦᱩᱸᱥᱤᱭᱟᱨᱤᱧ ᱵᱩᱡᱷᱟᱹᱣ᱾ ᱢᱤᱫᱴᱮᱡ ᱢᱮᱨᱚᱢ ᱞᱟᱜᱟ ᱟᱹᱜᱩ ᱠᱟᱫᱮ ᱦᱟᱸᱜ᱾ ᱰᱟᱹᱝᱨᱤ ᱠᱚ ᱞᱟᱜᱟ ᱟᱹᱜᱩ᱾ ᱭᱟ᱾ ᱠᱷᱟᱹᱲ, ᱠᱷᱟᱹᱲ᱾ ᱫᱟ᱾ ᱮᱲᱟ ᱵᱮᱲᱟ ᱜᱮ᱾ ᱠᱷᱟᱹᱲ᱾ ᱵᱚᱞᱚ ᱫᱟᱲᱮᱭᱟᱜ ᱠᱟᱱᱟ ᱚᱸᱰᱮ ᱴᱟᱨᱟᱝ᱾ ᱦᱮᱸ, ᱵᱚᱞᱚᱜ ᱢᱮ᱾ ᱞᱚᱲᱚ ᱵᱟᱲᱟ᱾ ᱟᱨᱦᱚᱸ ᱠᱷᱟᱹᱞᱤ ᱛᱟᱦᱟᱢ ᱛᱷᱩᱠᱩᱢ ᱵᱟᱲᱟᱭᱟ ᱵᱚᱞᱚᱜ ᱜᱷᱟᱹᱲᱤᱡ ᱜᱮ᱾ ᱦᱮᱸ᱾ ᱟᱨ ᱥᱤᱢ ᱦᱮᱡ ᱠᱚ ᱵᱟᱠᱚ ᱦᱮᱡ ᱫᱟᱲᱮ ᱠᱟᱱᱟ, ᱟᱨ ᱵᱟᱨᱭᱟ ᱵᱟᱹᱠᱤᱱ ᱦᱮᱡ ᱠᱟᱱᱟ᱾ ᱩᱱᱠᱤᱱ ᱤᱧ ᱞᱟᱜᱟ ᱟᱹᱜᱩ ᱠᱤᱱᱟ᱾ ᱱᱚᱜᱼᱚᱭ ᱯᱷᱟᱭᱱᱟᱞᱤ ᱢᱮᱨᱚᱢ ᱰᱟᱹᱝᱨᱤ ᱠᱚ ᱧᱮᱞᱮᱫ ᱠᱚᱣᱟ, ᱚᱠᱟ ᱥᱮᱫ ᱠᱚ ᱦᱮᱡ ᱠᱟᱱᱟ ᱥᱮ ᱵᱟᱠᱚ ᱦᱮᱡ ᱠᱟᱱᱟ᱾ ᱢᱮᱨᱚᱢ ᱢᱤᱫᱴᱮᱡ ᱮ ᱦᱮᱡ ᱞᱮᱱ ᱦᱟᱸᱜ᱾ ᱴᱷᱟᱵᱞᱩ! ᱴᱷᱟᱵᱞᱩ! ᱤᱧ ᱟᱫᱮᱨ ᱠᱟᱭ ᱠᱟᱱᱟ ᱩᱱᱤ ᱠᱷᱟᱹᱥᱤ ᱴᱷᱟᱵᱞᱩ᱾ ᱤᱭᱟᱹ ᱦᱮᱱᱟᱭ ᱠᱷᱟᱡ᱾ ᱦᱮᱸ? ᱟᱨ ᱢᱤᱫᱴᱮᱡ ᱢᱮᱨᱚᱢ ᱵᱟᱭ ᱦᱮᱡ ᱠᱟᱱᱟ᱾ ᱟᱨ ᱢᱤᱦᱩ ᱰᱟᱝᱨᱟ ᱠᱚ ᱦᱮᱡ ᱮᱱᱟ? ᱟᱨ ᱵᱟᱹᱪᱷᱤ ᱦᱮᱡ ᱠᱟᱱ ᱛᱟᱦᱮᱸᱫ ᱵᱟᱹᱪᱷᱤ? ᱵᱟᱹᱪᱷᱤ ᱵᱟᱭ ᱦᱮᱡ ᱠᱟᱱᱟ? ᱵᱟᱹᱪᱷᱤ᱾ ᱢᱟ, ᱚᱠᱟ ᱥᱮᱫ ᱟᱞᱮ ᱥᱮᱫ? ᱵᱟᱝ ᱫᱚ ᱫᱟᱜ ᱫᱚᱭ ᱧᱟᱢᱮᱫ ᱠᱟᱱ, ᱵᱟᱝ ᱫᱚ ᱵᱟᱝ᱾ ᱢᱤᱦᱩ ᱫᱚ, ᱦᱮᱸ᱾ ᱞᱟᱜᱟ ᱜᱮ᱾ ᱫᱟᱜ ᱮᱢ ᱧᱩ ᱦᱚᱪᱚᱭᱮ ᱠᱟᱱᱟ? ᱦᱮᱸ᱾ ᱞᱟᱜᱟ ᱦᱚᱫᱮ ᱢᱮ, ᱦᱟᱛᱮ ᱩᱰᱩᱝᱚᱜᱼᱟ᱾ ᱧᱩ ᱦᱚᱪᱚᱣᱟᱜ ᱫᱚ᱾ ᱛᱮᱛᱟᱝ ᱠᱟᱫᱮᱭᱟ᱾ ᱦᱮᱸ, ᱵᱟᱠᱷᱟᱡ ᱵᱟᱹᱭᱦᱟᱹᱲ ᱥᱮᱫ ᱤᱧ ᱪᱟᱞᱟᱜ ᱞᱟᱹᱜᱤᱫ ᱥᱚᱨ ᱠᱚᱨᱮ᱾ ᱫᱟᱜ ᱥᱮᱫ ᱡᱚᱱᱟᱜ ᱟᱢ ᱛᱚ᱾ ᱦᱮᱸ᱾ ᱫᱟᱜ ᱥᱮᱫ ᱪᱚᱭ ᱥᱮ ᱟᱢ ᱥᱟᱯᱷᱟ ᱠᱟᱛᱤᱧ ᱦᱟᱸᱜ᱾ ᱦᱮᱸ, ᱥᱟᱯᱷᱟ ᱠᱟᱛᱤᱧ᱾ ᱵᱟᱢ ᱥᱟᱯᱷᱟ ᱠᱟᱛᱤᱧᱟ? ᱯᱷᱟᱭᱱᱟᱞᱤ ᱤᱧ ᱥᱮᱴᱮᱨ ᱦᱮᱡ ᱠᱟᱱᱟ᱾ ᱱᱚᱛᱮ ᱯᱮ ᱧᱮᱞ ᱠᱷᱟᱱ ᱵᱟᱹᱭᱦᱟᱹᱲ ᱥᱮᱫ ᱤᱧ ᱦᱮᱡ ᱠᱟᱱᱟ, ᱵᱟᱴ ᱱᱚᱛᱮ ᱦᱟᱸᱜ ᱤᱧ ᱩᱫᱩᱜ ᱯᱮ ᱠᱟᱱᱟ, ᱯᱩᱨᱟᱹ ᱵᱤᱨ ᱜᱟᱡᱟᱲ ᱦᱮᱱᱟᱜ ᱛᱟᱞᱮ᱾ ᱱᱚᱛᱮ ᱫᱚ ᱯᱩᱨᱟᱹ ᱵᱤᱨ ᱟᱨ ᱵᱤᱨ ᱦᱮᱱᱟᱜᱼᱟ᱾ ᱱᱚᱛᱮ ᱯᱮ ᱧᱮᱞ ᱠᱷᱟᱱ ᱱᱚᱜᱼᱚᱭ ᱱᱚᱛᱮ ᱜᱟᱰᱟ ᱦᱮᱱᱟᱜᱼᱟ, ᱱᱚᱜᱼᱚᱭ ᱱᱚᱛᱮ ᱫᱚ ᱜᱟᱰᱟ ᱦᱮᱱᱟᱜᱼᱟ, ᱫᱟᱜ ᱟᱹᱛᱩᱜ ᱠᱟᱱ ᱛᱟᱦᱮᱱᱟ ᱛᱷᱚᱲᱟ ᱛᱷᱚᱲᱟ᱾ ᱟᱨ ᱱᱚᱛᱮ ᱜᱮ ᱵᱟᱹᱭᱦᱟᱹᱲ ᱥᱮᱫ ᱤᱧ ᱦᱮᱡ ᱠᱟᱱᱟ᱾ ᱟᱨ ᱡᱟᱫᱟ ᱥᱟᱺᱜᱤᱧ ᱫᱚ ᱵᱟᱹᱱᱩᱜᱼᱟ, ᱵᱟᱠᱷᱟᱡ ᱥᱟᱺᱜᱤᱧ ᱜᱮᱭᱟ, 300, 200 ᱢᱤᱴᱟᱨ ᱜᱟᱱ ᱠᱷᱚᱡ ᱛᱷᱚᱲᱟ ᱥᱟᱺᱜᱤᱧ ᱧᱚᱜ ᱦᱩᱭᱩᱜᱼᱟ᱾ ᱟᱨ ᱱᱚᱛᱮ ᱧᱮᱞ ᱯᱮ, ᱯᱩᱨᱟᱹ ᱱᱚᱣᱟ ᱠᱚᱨᱮ ᱯᱩᱨᱟᱹ ᱵᱤᱨ ᱟᱨ ᱵᱤᱨ, ᱜᱟᱡᱟᱲ ᱟᱨ ᱜᱟᱡᱟᱲ᱾ ᱟᱨ ᱱᱚᱛᱮ ᱦᱚᱸ ᱧᱮᱞ ᱯᱮ, ᱱᱚᱛᱮ ᱯᱩᱨᱟᱹ ᱵᱤᱨ ᱜᱮ᱾ ᱟᱨ ᱦᱟᱱᱟ ᱦᱟᱱᱛᱮ ᱜᱩᱦᱩᱢ ᱱᱟᱥᱮᱱᱟᱜ ᱠᱚ ᱮᱨ ᱵᱟᱲᱟ ᱠᱟᱫᱟ ᱵᱟᱨᱭᱟ ᱯᱮᱭᱟ ᱠᱷᱮᱛ᱾ ᱟᱨ ᱱᱚᱛᱮ ᱨᱮᱜᱮ ᱵᱟᱹᱭᱦᱟᱹᱲ ᱥᱮᱫ ᱟᱨ ᱪᱮᱫ ᱦᱚᱸ ᱵᱟᱹᱧ ᱢᱮᱱᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾